ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱱᱚᱣᱟ ᱫᱚ ᱥᱚᱱᱰᱮ ᱛᱮᱞᱟ ᱵᱷᱤᱰᱤᱭᱳ ᱠᱟᱱᱟ᱾ ᱦᱳᱭ᱾ ᱛᱮᱦᱮᱧᱟᱜ ᱥᱚᱱᱰᱮ ᱛᱮᱞᱟ ᱨᱮᱫᱚ ᱦᱟᱸᱜ ᱯᱟᱞᱮ ᱡᱷᱚᱛᱚ ᱦᱚᱲ ᱜᱮ ᱢᱮᱱᱟᱜ ᱟᱠᱟᱫ ᱞᱮᱭᱟ᱾ ᱦᱳᱭ, ᱡᱚᱛᱚ᱾ ᱵᱟᱹᱵᱩ ᱦᱚᱸᱭ ᱠᱚᱭᱚᱜ ᱵᱟᱲᱟᱭᱮᱫᱼᱟ, ᱤᱧ ᱥᱮᱫ ᱢᱤᱢᱤᱫ ᱫᱷᱟᱣ ᱠᱚᱭᱚᱜ ᱜᱚᱫᱮᱜᱼᱟᱭ, ᱦᱟᱱᱛᱮ ᱦᱚᱸᱭ ᱠᱚᱭᱚᱜᱮᱜᱼᱟᱭ᱾ ᱜᱚᱴᱟ ᱥᱮᱫ ᱜᱮᱛᱟᱭ ᱢᱮᱫ᱾ ᱜᱚᱴᱟ ᱥᱮᱫ ᱜᱮᱛᱟᱭ ᱢᱮᱫ᱾ ᱟᱨ ᱫᱮᱞᱟ ᱛᱚᱵᱮ, ᱚᱠᱛᱚ ᱵᱟᱝ ᱵᱤᱞᱚᱢ ᱠᱟᱛᱮ ᱪᱮᱫ ᱠᱚ ᱠᱚᱢᱮᱱᱴ ᱦᱟᱸᱜ ᱥᱮᱴᱮᱨ ᱟᱠᱟᱱᱟ, ᱚᱱᱟ ᱠᱚᱨᱮᱱᱟᱜ ᱛᱮᱞᱟ ᱮᱢ ᱵᱟᱠᱷᱨᱟ ᱵᱚᱱ ᱪᱮᱥᱴᱟᱭᱟ᱾ ᱦᱳᱭ, ᱦᱳᱭ᱾ ᱟᱪᱪᱷᱟ, ᱯᱩᱭᱞᱩ ᱨᱮ ᱱᱚᱰᱮ ᱦᱟᱸᱜ ᱢᱤᱫᱴᱟᱝ ᱠᱚᱢᱮᱰᱤ ᱵᱷᱤᱰᱤᱭᱳ ᱪᱮᱛᱟᱱ ᱨᱮᱵᱚᱱ ᱧᱮᱞᱟ, ᱟᱹᱛᱩ ᱵᱟᱹᱦᱩ ᱠᱩᱲᱤ ᱟᱲᱟᱜ ᱞᱮᱱᱟ ᱢᱤᱫᱴᱟᱝ, ᱟᱨ ᱚᱱᱟ ᱮᱯᱤᱥᱳᱰ ᱫᱚ ᱛᱟᱦᱮᱸ ᱠᱟᱱᱟ 93 ᱮᱯᱤᱥᱳᱰ, 93 ᱱᱚᱢᱵᱚᱨ ᱮᱯᱤᱥᱳᱰ᱾ ᱫᱩᱞᱟᱹᱨᱤ ᱦᱮᱢᱵᱨᱚᱢ ᱵᱷᱮᱨᱤ ᱜᱩᱰ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱠᱤᱭᱩᱴᱤ ᱟᱝᱥᱩ, ᱥᱟᱹᱨᱤᱜᱮ ᱵᱟᱦᱟᱫᱩᱨ ᱫᱟ ᱯᱩᱨᱟᱹ ᱵᱟᱹᱦᱩ ᱠᱩᱲᱤ ᱞᱮᱠᱟ ᱵᱤᱱ ᱧᱮᱞᱚᱜ ᱠᱟᱱᱟ᱾ ᱟᱹᱰᱤ ᱟᱹᱰᱤ ᱥᱟᱨᱦᱟᱣ᱾ ᱟᱪᱪᱷᱟ, ᱟᱹᱰᱤ ᱟᱹᱰᱤ ᱥᱟᱨᱦᱟᱣ᱾ ᱵᱟᱹᱦᱩ ᱠᱩᱲᱤ ᱫᱚᱠᱤᱱ ᱵᱟᱝ ᱠᱟᱱᱟ, ᱠᱚᱲᱟ ᱜᱮ᱾ ᱚᱱᱚᱱᱛᱚ ᱦᱮᱢᱵᱨᱚᱢ, ᱜᱩᱰ ᱢᱚᱨᱱᱤᱝ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱡᱤᱛᱨᱟᱹᱭ ᱢᱟᱱᱰᱤ, good evening BS the, very nice comedy video, so super, ᱠᱟᱛᱷᱟ ᱠᱤᱱ ᱞᱟᱹᱭ ᱥᱚᱫᱚᱨ ᱠᱮᱫ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱟᱠᱨᱚᱢᱚᱬᱤ ᱢᱟᱨᱰᱤ, ᱟᱹᱰᱤ ᱱᱟᱯᱟᱭ ᱵᱩᱡᱷᱟᱹᱣᱮᱱᱟ ᱱᱚᱣᱟ ᱠᱚᱢᱮᱰᱤ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱨᱟᱹᱭᱵᱟᱨᱤ ᱥᱚᱨᱮᱱ, ᱫᱟᱫᱟ ᱟᱹᱵᱤᱱ ᱢᱟ ᱢᱤᱫᱴᱟᱝ ᱡᱟᱹᱠᱤᱴ ᱜᱮᱵᱤᱱ ᱦᱚᱨᱚᱜᱮᱫ ᱫᱚ᱾ ᱟᱫᱚ ᱡᱤᱱᱤᱥ ᱦᱩᱭᱩᱜ ᱠᱟᱱᱟ, ᱡᱮᱦᱮᱛᱩ ᱵᱟᱹᱦᱩ ᱠᱩᱲᱤ ᱜᱮᱴᱚᱯ ᱥᱮ, ᱟᱫᱚ ᱚᱱᱟ ᱠᱷᱟᱹᱛᱤᱨ ᱪᱚᱲᱟᱣ ᱦᱩᱭᱩᱜ ᱠᱟᱱᱟ᱾ ᱠᱚᱭ ᱵᱟᱲᱟ ᱠᱟᱛᱮᱫ ᱜᱮ ᱪᱟᱹᱞᱩ ᱟᱠᱟᱱᱟ᱾ ᱱᱤᱡᱮᱨᱟᱜ ᱱᱤᱛᱚᱜ ᱫᱷᱟᱹᱵᱤᱡ ᱟᱹᱣᱨᱤ ᱞᱤᱧ ᱠᱚᱴᱟᱣᱟ᱾ ᱟᱫᱚ ᱧᱮᱞ ᱦᱩᱭᱩᱜᱼᱟ, 100 ᱮᱯᱤᱥᱳᱰ ᱠᱚ ᱯᱟᱨᱚᱢ ᱞᱮᱱ ᱜᱮ᱾ ᱦᱳᱭ, ᱦᱳᱭ᱾ ᱛᱟᱯᱚᱨᱮ ᱦᱟᱸᱜ ᱧᱮᱞᱟᱵᱚᱱ ᱦᱟᱸᱜ, ᱱᱤᱡᱮᱨᱟᱜ ᱵᱮᱱᱟᱣ ᱦᱩᱭᱩᱜᱼᱟ᱾ ᱠᱚᱴᱟᱣ ᱦᱩᱭᱩᱜᱼᱟ ᱟᱡ ᱚᱱᱠᱟ᱾ ᱢᱟᱱᱮ ᱡᱟᱹᱠᱤᱴ ᱪᱮᱛᱟᱱ ᱨᱮ ᱱᱚᱡᱚᱨ ᱦᱮᱱᱟᱜᱼᱟ᱾ ᱢᱟᱱᱮ ᱱᱩᱭ ᱵᱟᱹᱦᱩ ᱠᱩᱲᱤ ᱫᱚ ᱟᱹᱰᱤ ᱨᱮᱸᱜᱮᱡ ᱱᱟᱪᱟᱨ ᱵᱟᱹᱦᱩ ᱠᱩᱲᱤ ᱠᱟᱱᱟᱭ᱾ ᱦᱮᱸ᱾ ᱢᱟᱱᱮ ᱢᱤᱫᱴᱟᱝ ᱜᱮ ᱡᱟᱹᱠᱤᱴ ᱫᱤᱱᱮ ᱦᱚᱨᱚᱜᱮᱜᱼᱟᱭ᱾ ᱚᱱᱟ ᱦᱟᱸᱜ ᱫᱤᱱᱮ ᱧᱮᱞᱤᱧ ᱠᱟᱱ, ᱢᱟᱱᱮ ᱵᱷᱟᱹᱵᱤᱭᱮᱜᱼᱟᱭ, ᱛᱤᱱᱟᱹᱜ ᱛᱟᱨᱮ ᱨᱮᱸᱜᱮᱡ ᱟᱭ ᱱᱩᱭ ᱫᱚ᱾ ᱡᱟᱹᱠᱤᱴ ᱵᱟᱭ ᱠᱤᱨᱤᱧ᱾ ᱦᱟᱱᱛᱮ ᱫᱚ ᱟᱡ ᱡᱟᱶᱟᱭ ᱫᱚ ᱤᱡ ᱥᱟᱯᱷᱟᱭ ᱪᱟᱞᱟᱣ ᱟᱠᱟᱱᱟ᱾ ᱦᱳᱭ᱾ ᱩᱱᱟᱹᱜ ᱮ ᱯᱩᱭᱥᱟᱹᱭᱮᱫ ᱨᱮᱦᱚᱸ ᱢᱤᱫᱴᱟᱝ ᱡᱟᱹᱠᱤᱴ᱾ ᱯᱩᱭᱥᱟᱹᱭᱮᱫ ᱨᱮᱦᱚᱸ ᱡᱟᱹᱠᱤᱴ ᱵᱟᱭ ᱠᱤᱨᱤᱧ ᱫᱟᱲᱮᱭᱟᱜ ᱠᱟᱱᱟ᱾ ᱟᱪᱪᱷᱟ, ᱥᱤᱵᱞᱟᱞ ᱦᱮᱢᱵᱨᱚᱢ, ᱡᱟᱢᱛᱚᱨᱟ ᱡᱷᱟᱲᱠᱷᱚᱸᱰ, ᱟᱹᱛᱩ ᱵᱚᱨᱥᱟ ᱠᱩᱸᱰᱮ ᱠᱷᱚᱡ, ᱵᱟᱦᱟᱫᱩᱨ ᱫᱟ, ᱟᱹᱰᱤ ᱨᱮᱸᱜᱮᱡ ᱦᱚᱲᱤᱧ ᱤᱧ ᱫᱚ ᱫᱩᱱᱤᱭᱟᱹ ᱨᱮᱱ᱾ ᱟᱹᱰᱤ ᱨᱮᱸᱜᱮᱡ ᱦᱚᱲ ᱫᱩᱱᱤᱭᱟᱹ ᱨᱤᱱᱤᱡ᱾ ᱟᱪᱪᱷᱟ, ᱟᱪᱪᱷᱟ, ᱟᱡ ᱫᱚ? ᱵᱟᱹᱧ ᱯᱟᱹᱛᱭᱟᱹᱜ ᱜᱮᱭᱟ᱾ ᱤᱧ ᱦᱚᱸ ᱵᱟᱹᱧ ᱯᱟᱹᱛᱭᱟᱹᱜᱼᱟ᱾ ᱯᱷᱳᱱ ᱵᱮᱱ ᱥᱟᱵᱮᱜᱼᱟ ᱪᱤᱠᱟᱹᱛᱮ? ᱚᱱᱟ ᱠᱟᱛᱷᱟ ᱜᱮ, ᱚᱱᱟ ᱠᱟᱛᱷᱟ ᱜᱮ᱾ ᱯᱷᱳᱱᱮᱢ ᱥᱟᱵᱮᱜᱼᱟ, ᱠᱚᱢᱮᱱᱴ ᱫᱟᱲᱮᱭᱟᱜ ᱠᱟᱱᱟ᱾ ᱦᱳᱭ᱾ ᱦᱮᱸ᱾ ᱠᱚᱢᱮᱱᱴ ᱠᱟᱜ ᱟᱢ ᱢᱟᱱᱮᱢ ᱚᱞ ᱯᱟᱲᱦᱟᱣ ᱠᱟᱜᱼᱟ᱾ ᱦᱳᱭ᱾ ᱵᱟᱠᱷᱟᱡ ᱤᱝᱞᱤᱥ ᱛᱮ ᱪᱤᱠᱟᱹᱛᱮᱢ ᱠᱚᱢᱮᱱᱴ ᱮᱫᱼᱟ? ᱯᱷᱳᱱᱮᱢ ᱥᱟᱵᱮᱫ ᱢᱟᱱᱮ ᱮᱱᱰᱨᱚᱭᱮᱰ ᱯᱷᱳᱱ ᱠᱟᱱᱟ, ᱦᱩᱰᱤᱧ ᱯᱷᱳᱱ ᱫᱚ ᱵᱟᱝ ᱠᱟᱱᱟ᱾ ᱧᱮᱞᱮᱫ ᱟᱢ᱾ ᱧᱮᱞᱮᱫ ᱟᱢ ᱢᱟᱱᱮ ᱫᱚ 500 ᱴᱟᱠᱟᱢ ᱨᱤᱪᱟᱨᱡᱽ ᱫᱟᱲᱮᱭᱟᱜ ᱠᱟᱱᱟ᱾ ᱦᱮᱸ? ᱢᱚᱱᱛᱷᱞᱤ ᱨᱤᱪᱟᱨᱡᱽ ᱦᱚᱸ ᱜᱟᱱᱚᱜ ᱠᱟᱱᱟ, ᱯᱷᱳᱱ ᱦᱚᱸ ᱮᱱᱰᱨᱚᱭᱮᱰ ᱥᱮᱴ ᱦᱮᱱᱟᱜᱼᱟ᱾ ᱟᱨ ᱨᱮᱸᱜᱮᱡ ᱦᱚᱲᱮᱢ ᱵᱟᱹᱧ ᱯᱟᱹᱛᱭᱟᱹᱜᱼᱟ᱾ ᱦᱳᱭ, ᱨᱮᱸᱜᱮᱡ ᱫᱚᱵᱚᱱ ᱨᱮᱸᱜᱮᱡ ᱜᱮᱭᱟ, ᱢᱮᱱᱠᱷᱟᱱ ᱪᱚᱲᱟᱣ ᱫᱟᱲᱮᱭᱟᱜ ᱠᱷᱟᱱ, ᱦᱳᱭ᱾ ᱩᱛᱤ ᱥᱩᱛᱤ ᱢᱟᱱᱮ ᱵᱟᱢ ᱪᱚᱲᱟᱣ ᱫᱟᱲᱮᱭᱟᱜ ᱠᱷᱟᱱ ᱚᱱᱟ ᱫᱚ ᱵᱟᱹᱧ ᱯᱟᱹᱛᱭᱟᱹᱜ ᱜᱮᱭᱟ᱾ ᱱᱚᱰᱮ ᱠᱷᱚᱡ ᱜᱮ ᱵᱟᱰᱟᱭᱚᱜ ᱠᱟᱱ ᱫᱚ᱾ ᱟᱪᱪᱷᱟ, ᱵᱤᱠᱟᱥ ᱢᱩᱨᱢᱩ, ᱟᱹᱰᱤ ᱢᱚᱡᱽ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱵᱷᱚᱡᱚᱲ ᱵᱟᱥᱠᱮ, ᱦᱮᱸ᱾ ᱫᱟᱫᱟ ᱵᱟᱦᱟᱫᱩᱨ ᱵᱟᱹᱲᱛᱤ ᱛᱮ ᱞᱟᱸᱫᱟ ᱞᱟᱥᱟᱬᱦᱮᱫ ᱡᱚᱦᱟᱨ᱾ ᱟᱹᱛᱩ ᱵᱟᱹᱦᱩ ᱠᱩᱲᱤ ᱮᱯᱤᱥᱳᱰ 93 ᱨᱮ ᱢᱤᱫᱴᱟᱝ ᱦᱤᱞᱤ ᱫᱟᱹᱭ ᱥᱟᱞᱟᱜ ᱴᱷᱮᱞᱟ ᱴᱷᱮᱯᱞᱟ ᱟᱨ ᱡᱤᱞ ᱡᱟᱝ ᱟᱨ ᱩᱸᱜᱩᱫ ᱱᱤᱭᱟᱹ ᱟᱛᱮ ᱮᱠᱥᱚᱱ ᱥᱟᱱᱰᱮ ᱛᱮᱞᱟ ᱮᱯᱤᱥᱳᱰ 171 ᱨᱮ ᱤᱧᱟᱹᱜ ᱵᱤᱱ ᱢᱮᱱ ᱠᱮᱫ ᱫᱚ ᱯᱩᱥᱴᱟᱹ ᱫᱷᱟᱨᱟ ᱯᱟᱲᱦᱟᱣ ᱵᱤᱱ᱾ ᱵᱤᱥᱚᱭ ᱢᱚᱦᱩ ᱵᱷᱚᱱᱰᱟᱨ ᱠᱷᱚᱱ ᱵᱟᱹᱫᱽ ᱨᱤᱛᱤᱧ ᱠᱩᱢᱵᱟᱹ᱾ ᱟᱪᱪᱷᱟ, ᱟᱪᱪᱷᱟ᱾ ᱢᱚᱦᱩ ᱵᱷᱚᱱᱰᱟᱨ ᱠᱷᱚᱱ ᱵᱟᱹᱫᱽ ᱨᱤᱛᱤᱧ ᱠᱩᱢᱵᱟᱹ᱾ ᱵᱟᱹᱫᱽ ᱨᱮᱛᱟᱭ ᱠᱩᱢᱵᱟᱹ? ᱦᱳᱭ, ᱢᱟᱱᱮ 171 ᱮᱯᱤᱥᱳᱰ ᱠᱟᱛᱷᱟ ᱠᱤᱱ ᱞᱟᱹᱭᱮᱜᱼᱟ, ᱵᱩᱡᱷᱟᱹᱣ? ᱟᱪᱪᱷᱟ, ᱟᱪᱪᱷᱟ᱾ 171᱾ ᱟᱨ ᱦᱟᱱᱮ ᱵᱟᱹᱫᱽ ᱨᱮᱢ ᱤᱭᱟᱹ ᱞᱮᱫ ᱫᱚ, ᱫᱟᱠᱟ ᱠᱚᱢ ᱪᱚᱸᱫᱟ ᱞᱮᱫ ᱫᱚ, ᱚᱱᱟ ᱯᱟᱪᱮ? ᱚᱱᱟ ᱨᱮᱱᱟᱜ ᱜᱮ ᱧᱮᱞ ᱠᱟᱛᱮ᱾ ᱚᱱᱟ ᱨᱮᱱᱟᱜ ᱥᱮᱫ ᱦᱟᱸᱜ ᱵᱟᱦᱟᱫᱩᱨ ᱵᱟᱹᱵᱩ ᱵᱟᱹᱲᱛᱤ ᱛᱮ ᱞᱟᱥᱟᱬᱦᱮᱫ ᱡᱚᱦᱟᱨ, ᱦᱮᱸ, ᱟᱹᱛᱩ ᱵᱟᱹᱦᱩ ᱠᱩᱲᱤ ᱮᱯᱤᱥᱳᱰ 93 ᱨᱮ᱾ ᱢᱤᱛᱟ ᱦᱤᱞᱤ ᱫᱟᱹᱭ ᱥᱟᱞᱟᱜ ᱴᱷᱮᱞᱟ ᱴᱷᱮᱯᱞᱟ ᱟᱨ ᱡᱤᱞ ᱡᱟᱝ ᱟᱨ ᱩᱸᱜᱩᱫ ᱧᱩ ᱟᱛᱮ ᱮᱠᱥᱚᱱ ᱥᱚᱱᱰᱮ ᱛᱮᱞᱟ ᱮᱯᱤᱥᱳᱰ 171 ᱨᱮ ᱤᱧᱟᱹᱜ ᱵᱤᱱ ᱢᱮᱱ ᱠᱮᱜᱼᱟ᱾ ᱯᱩᱥᱴᱟᱹ ᱫᱷᱟᱨᱟ ᱯᱟᱲᱦᱟᱣ ᱵᱤᱱ, ᱵᱤᱥᱚᱭ ᱢᱚᱦᱩ ᱵᱷᱚᱱᱰᱟᱨ ᱠᱷᱚᱱ ᱵᱟᱹᱫᱽ ᱨᱤᱛᱤᱧ ᱠᱩᱢᱵᱟᱹ᱾ ᱟᱪᱪᱷᱟ, ᱢᱟᱱᱮ ᱱᱚᱣᱟ ᱫᱚ ᱯᱟᱞᱮ ᱯᱟᱲᱦᱟᱣ ᱞᱮᱜᱼᱟ ᱵᱚᱱ, ᱯᱩᱥᱴᱟᱹ ᱫᱷᱟᱨᱟ ᱵᱟᱵᱚᱱ ᱞᱟᱹᱭ ᱠᱟᱜ᱾ ᱚᱱᱟ ᱠᱟᱛᱷᱟ ᱠᱤᱱ ᱞᱟᱹᱭᱮᱜᱼᱟ ᱯᱟᱞᱮ᱾ ᱟᱹᱰᱤ ᱟᱹᱰᱤ ᱥᱟᱨᱦᱟᱣ ᱡᱟᱦᱳ, ᱱᱚᱣᱟ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱟᱪᱪᱷᱟ, ᱛᱟᱯᱚᱨᱮ ᱫᱮᱵᱽᱱᱟᱛᱷ ᱢᱩᱨᱢᱩ, ᱦᱮᱸ, ᱟᱹᱰᱤ ᱱᱟᱯᱟᱭ ᱵᱟᱝᱞᱟ ᱛᱮᱠᱤᱱ ᱚᱞ ᱠᱟᱜᱼᱟ, ᱱᱤᱭᱟᱹ ᱫᱚᱧ ᱯᱟᱲᱦᱟᱣ ᱜᱚᱫ ᱠᱮᱜᱼᱟ, ᱟᱹᱰᱤ ᱱᱟᱯᱟᱭ᱾ ᱮᱭ, ᱪᱮᱫᱟᱜ ᱮᱢ ᱴᱷᱮᱞᱟᱭ? ᱯᱟᱹᱣᱨᱟᱹᱢᱚᱬᱤ ᱴᱩᱰᱩ, ᱯᱟᱹᱣᱨᱟᱹᱢᱚᱬᱤ ᱴᱩᱰᱩ, ᱯᱟᱹᱣᱨᱟᱹᱢᱚᱬᱤ ᱴᱩᱰᱩ᱾ ᱯᱟᱹᱣᱨᱟᱹᱢᱚᱬᱤ ᱫᱚ ᱚᱠᱟ ᱞᱮᱠᱟ? ᱯᱟᱹᱣᱨᱟᱹ ᱠᱚ ᱪᱚᱸᱫᱟ ᱵᱟᱲᱟᱭᱟ ᱵᱚᱞᱮ, ᱫᱮᱥᱤ ᱯᱟᱹᱣᱨᱟᱹ ᱠᱚ ᱧᱟᱢᱮᱜᱼᱟ ᱥᱮ ᱪᱮᱫ? ᱯᱟᱹᱣᱨᱟᱹᱢᱚᱬᱤ ᱴᱩᱰᱩ, ᱟᱹᱰᱤ ᱟᱹᱰᱤ ᱥᱟᱨᱦᱟᱣ᱾ ᱵᱟᱹᱵᱩᱭ ᱨᱟᱹᱜᱤᱭᱮᱱᱟᱭ᱾ ᱵᱤᱴᱤ ᱢᱤᱫᱴᱟᱝ ᱪᱤᱠᱟᱹ ᱱᱩᱠᱩ ᱠᱚ ᱤᱫᱤ ᱠᱟᱛᱮ ᱫᱚ ᱚᱱᱠᱟ ᱜᱮ᱾ ᱢᱟᱱᱮ ᱪᱮᱫ ᱠᱟᱛᱷᱟ ᱫᱚ ᱦᱩᱭᱩᱜ ᱠᱟᱱᱟ, ᱟᱹᱰᱤ ᱡᱳᱨ ᱩᱫᱽᱜᱟᱹᱨ ᱠᱟᱱᱟ, ᱯᱷᱮᱱ ᱵᱟᱞᱮ ᱪᱟᱹᱞᱩ ᱟᱠᱟᱫᱼᱟ, ᱞᱚᱞᱚ ᱠᱟᱱᱟ ᱥᱮ, ᱟᱨ ᱵᱷᱚᱭᱮᱥ ᱵᱟᱭ ᱟᱸᱡᱚᱢᱚᱜᱼᱟ, ᱚᱱᱟ ᱠᱷᱟᱹᱛᱤᱨ ᱯᱷᱮᱱ ᱦᱚᱸ ᱵᱟᱞᱮ ᱪᱟᱹᱞᱩ ᱟᱠᱟᱫᱼᱟ, ᱚᱱᱟ ᱠᱷᱟᱹᱛᱤᱨ ᱩᱫᱽᱜᱟᱹᱨᱮᱫ ᱠᱤᱱ ᱛᱮ ᱱᱩᱠᱤᱱ ᱵᱟᱹᱠᱤᱱ ᱛᱟᱦᱮᱸ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟ, ᱟᱨ ᱠᱤᱪᱷᱩ ᱥᱚᱢᱚᱭ ᱵᱚᱱ ᱧᱮᱞ ᱞᱮᱜᱮ᱾ ᱞᱚᱠᱷᱢᱚᱬ ᱦᱮᱢᱵᱨᱚᱢ, ᱜᱚᱡᱚᱵ ᱠᱚᱢᱮᱰᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱟᱯᱚᱨᱮ ᱫᱟᱢᱯᱟ ᱵᱷᱩᱢᱩᱡᱽ, ᱦᱮᱸ? ᱫᱟᱫᱟ, ᱤᱧ ᱜᱮ ᱡᱷᱟᱲᱠᱷᱚᱸᱰ ᱵᱚᱰᱚᱨ ᱳᱰᱤᱥᱟ ᱫᱤᱥᱚᱢ ᱢᱚᱭᱩᱨᱵᱷᱚᱸᱡᱽ ᱡᱟᱢᱫᱟ ᱵᱟᱹᱨᱩᱰᱤᱦᱤ ᱠᱷᱚᱱ᱾ ᱟᱹᱵᱤᱱᱟᱜ ᱠᱚᱢᱮᱰᱤ ᱵᱷᱤᱰᱤᱭᱳ ᱟᱹᱰᱤ ᱢᱚᱡᱽ ᱜᱤᱧ ᱵᱩᱡᱷᱟᱹᱣ᱾ ᱟᱹᱞᱤᱧ ᱦᱚᱸ ᱟᱹᱵᱤᱱ ᱞᱮᱠᱟ ᱯᱷᱚᱱᱤ ᱵᱷᱤᱰᱤᱭᱳ ᱨᱮ ᱥᱮᱞᱮᱫ ᱱᱚᱝᱠᱟ ᱞᱤᱧ ᱵᱤᱱ, ᱧᱚᱜ ᱠᱟᱹᱞᱤᱧ ᱵᱤᱱ, ᱥᱮ ᱜᱟᱱᱚᱜᱼᱟ ᱪᱮ ᱵᱟᱝ ᱜᱮ? ᱱᱚᱣᱟ ᱠᱟᱛᱷᱟ ᱠᱤᱱ ᱞᱟᱹᱭ ᱠᱮᱫᱟ᱾ ᱜᱟᱱᱚᱜᱼᱟ, ᱥᱮᱞᱮᱫ ᱫᱚ ᱜᱟᱱᱚᱜ ᱜᱮᱭᱟ, ᱪᱮᱫ ᱦᱚᱸ ᱮᱴᱠᱮᱴᱚᱬᱮ ᱫᱚ ᱵᱟᱝ᱾ ᱟᱞᱮ ᱵᱟᱞᱮ ᱢᱟᱱᱟ ᱵᱟᱲᱟ ᱠᱚᱜᱮᱭᱟ, ᱥᱮᱞᱮᱫ ᱠᱚᱜᱮᱭᱟ᱾ ᱡᱚᱛᱚ ᱜᱮ ᱥᱮᱞᱮᱫ ᱜᱟᱱᱚᱜ ᱜᱮᱭᱟ᱾ ᱟᱹᱰᱤ ᱟᱹᱰᱤ ᱥᱟᱨᱦᱟᱣ᱾ ᱟᱪᱪᱷᱟ᱾ ᱟᱹᱰᱤ ᱟᱹᱰᱤ ᱥᱟᱨᱦᱟᱣ᱾ ᱱᱚᱣᱟ ᱢᱟ ᱪᱟᱞᱟᱣᱮᱱᱟ ᱠᱚᱢᱮᱰᱤ ᱵᱷᱤᱰᱤᱭᱳ, ᱠᱚᱢᱮᱰᱤ ᱵᱷᱤᱰᱤᱭᱳ ᱢᱟ ᱦᱟᱸᱜ ᱱᱚᱝᱠᱟ ᱟᱲᱟᱜ ᱵᱟᱲᱟ ᱦᱩᱭ ᱟᱠᱟᱱ ᱜᱮᱭᱟ᱾ ᱠᱚᱢᱮᱰᱤ ᱪᱮᱛᱟᱱ ᱨᱮ ᱦᱟᱸᱜ ᱡᱮᱦᱮᱛᱩ ᱯᱮ ᱥᱟᱨᱦᱟᱣ ᱠᱟᱜᱼᱟ, ᱟᱹᱰᱤ ᱟᱹᱰᱤ ᱠᱩᱥᱤ ᱨᱮᱱᱟᱜ ᱠᱟᱛᱷᱟ᱾ ᱟᱨ ᱢᱤᱫᱴᱟᱝ ᱵᱷᱤᱰᱤᱭᱳ ᱱᱤᱭᱟᱹ ᱥᱚᱯᱛᱟᱦᱚ ᱫᱚ ᱯᱟᱞᱮ ᱦᱟᱸᱜ ᱵᱟᱨᱭᱟ ᱯᱮᱭᱟ ᱞᱤᱧ ᱟᱲᱟᱜ ᱵᱟᱲᱟ ᱞᱮᱜᱼᱟ᱾ ᱡᱟᱦᱟᱸ ᱜᱷᱚᱴᱚᱱᱟ ᱜᱷᱚᱴᱟᱣ ᱞᱮᱱᱟ ᱟᱞᱮ ᱥᱮᱫ ᱨᱮᱱᱟᱜ, ᱟᱞᱮ ᱮᱨᱤᱭᱟ ᱨᱮᱱᱟᱜ ᱜᱷᱚᱴᱚᱱᱟ, ᱯᱩᱨᱟᱹ ᱟᱞᱮ ᱥᱩᱨ᱾ ᱥᱠᱩᱞ, ᱡᱟᱦᱟᱸ ᱠᱟᱠᱵᱚᱱ ᱥᱠᱩᱞ ᱨᱮ ᱢᱤᱫᱴᱟᱝ ᱜᱤᱫᱽᱨᱟᱹ ᱦᱟᱸᱜ ᱮ ᱵᱚᱸᱜᱟ ᱛᱟᱞᱟᱭᱮᱱᱟᱭ, ᱨᱩᱯᱟᱹᱞᱤ ᱵᱤᱴᱤ, ᱨᱩᱯᱟᱹᱞᱤ ᱵᱮᱥᱨᱟ᱾ ᱛᱚ ᱩᱱᱤᱭᱟᱜ ᱵᱷᱤᱰᱤᱭᱳ ᱢᱤᱫᱴᱟᱝ ᱞᱤᱧ ᱟᱲᱟᱜ ᱞᱮᱜᱼᱟ, ᱨᱩᱯᱟᱹᱞᱤ ᱵᱤᱴᱤᱭᱟᱜ ᱡᱤᱣᱤ ᱵᱟᱹᱛᱤ ᱤᱬᱤᱡ ᱮᱱᱟ, ᱱᱚᱜᱼᱚᱭ ᱱᱚᱣᱟ ᱠᱟᱛᱷᱟ᱾ ᱚᱱᱟᱨᱮ ᱡᱮᱦᱮᱛᱩ ᱨᱮᱥᱯᱚᱱᱥ ᱥᱮᱴᱮᱨ ᱞᱮᱱ ᱜᱮᱭᱟ 22,000 ᱜᱟᱱ᱾ ᱟᱫᱚ ᱚᱱᱟ ᱞᱟᱛᱟᱨ ᱨᱮ ᱪᱮᱫ ᱠᱚ ᱠᱚᱢᱮᱱᱴ ᱥᱮᱴᱮᱨ ᱠᱟᱱᱟ, ᱚᱱᱟ ᱠᱟᱹᱴᱤᱡ ᱵᱚᱱ ᱧᱮᱞ ᱧᱚᱜᱟ᱾ ᱦᱳᱭ, ᱦᱳᱭ᱾ ᱥᱮ ᱪᱮᱫ? ᱠᱟᱹᱴᱤᱡ ᱵᱚᱱ ᱧᱮᱞ ᱧᱚᱜᱟ ᱪᱮᱫ ᱠᱚ ᱥᱮᱴᱮᱨ ᱟᱠᱟᱱᱟ, ᱚᱠᱟ ᱞᱮᱠᱟᱱᱟᱜ ᱠᱚᱠᱚ ᱠᱚᱢᱮᱱᱴ ᱵᱟᱲᱟ ᱠᱟᱜᱼᱟ᱾ ᱡᱮᱦᱮᱛᱩ ᱠᱚᱢᱮᱱᱴ ᱢᱟ ᱟᱹᱰᱤ ᱜᱟᱱ ᱜᱮ ᱥᱮᱴᱮᱨ ᱟᱠᱟᱱᱟ᱾ ᱟᱪᱪᱷᱟ, ᱱᱚᱣᱟ ᱨᱮ ᱢᱤᱫᱴᱟᱝ ᱦᱟᱸᱜ ᱨᱩᱥᱤᱠᱟ ᱵᱟᱥᱠᱮ ᱯᱷᱮᱢᱤᱞᱤ ᱡᱟᱡᱽᱯᱩᱨ, ᱱᱩᱠᱤᱱ ᱠᱤᱱ ᱞᱟᱹᱭ ᱠᱮᱜᱼᱟ, ᱮᱴᱤ ᱦᱮᱰᱢᱟᱥᱴᱟᱨ ᱮᱵᱚᱝ ᱨᱩᱥᱤᱭᱟ ᱢᱟᱱᱮ 100% ᱫᱟᱭᱤ ᱮᱵᱚᱝ ᱥᱠᱩᱞ ᱠᱚᱢᱤᱴᱤ ᱫᱟᱭᱤ᱾ ᱱᱚᱰᱮ ᱦᱟᱸᱜ ᱠᱤᱱ ᱞᱟᱹᱭ ᱠᱮᱜᱼᱟ, ᱮᱴᱤ ᱦᱮᱰᱢᱟᱥᱴᱟᱨ ᱮᱵᱚᱝ ᱨᱩᱥᱤᱭᱟ ᱢᱟᱱᱮ 100% ᱫᱟᱭᱤ᱾ ᱦᱳᱭ, ᱟᱨ ᱥᱠᱩᱞ ᱠᱚᱢᱤᱴᱤ ᱫᱟᱭᱤ᱾ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱟᱫᱚ ᱩᱱᱠᱩ ᱦᱚᱸ ᱵᱟᱠᱚ ᱫᱟᱭᱤᱛᱛᱚᱜ ᱠᱟᱱ ᱠᱷᱟᱱ ᱫᱚ ᱪᱮᱫ ᱮᱢ ᱢᱮᱛᱟ ᱠᱚᱣᱟ? ᱢᱟᱨᱰᱤ ᱵᱟᱹᱵᱩ ᱱᱚᱰᱮ ᱵᱷᱮᱨᱤ ᱵᱷᱮᱨᱤ ᱜᱩᱰ, ᱟᱜᱼᱥᱟᱨ ᱪᱤᱠᱷᱱᱟᱹ ᱠᱤᱱ ᱮᱢ ᱠᱟᱜᱼᱟ, ᱟᱜᱼᱥᱟᱨ ᱟᱨ ᱠᱟᱹᱯᱤ᱾ ᱟᱪᱪᱷᱟ, ᱟᱪᱪᱷᱟ᱾ ᱢᱟᱱᱮ ᱟᱜᱼᱥᱟᱨ ᱛᱮ ᱛᱩᱧ ᱥᱟᱱᱟ ᱠᱟᱜ ᱠᱤᱱᱟ᱾ ᱠᱟᱹᱯᱤ ᱛᱮ ᱢᱟᱜ ᱥᱟᱱᱟ ᱠᱟᱹᱯᱤ ᱛᱮ ᱢᱟᱜ ᱥᱟᱱᱟ ᱠᱟᱜ ᱠᱤᱱᱟ᱾ ᱱᱩᱠᱤᱱ ᱫᱚᱠᱤᱱ ᱨᱟᱹᱜᱤ ᱪᱟᱵᱟ ᱟᱠᱟᱱᱟ᱾ ᱢᱟᱥᱮ, ᱟᱹᱰᱤ ᱫᱩᱠ ᱠᱟᱛᱷᱟ᱾ ᱥᱩᱠᱞᱟᱞ ᱥᱚᱨᱮᱱ, ᱟᱹᱰᱤ ᱟᱹᱰᱤ ᱥᱟᱨᱦᱟᱣ᱾ DS leader ᱠᱚ ᱤᱢᱤᱰᱤᱭᱮᱴᱞᱤ ᱥᱴᱨᱟᱭᱤᱠ ᱵᱟᱠᱷᱨᱟ ᱟᱱᱟᱣᱩᱱᱥᱢᱮᱱᱴ ᱫᱚᱨᱠᱟᱨ᱾ ᱞᱤᱰᱟᱨ ᱠᱚ ᱤᱢᱤᱰᱤᱭᱮᱴᱞᱤ ᱥᱴᱨᱟᱭᱤᱠ ᱵᱟᱠᱷᱨᱟ ᱟᱱᱟᱣᱩᱱᱥᱢᱮᱱᱴ ᱫᱚᱨᱠᱟᱨ᱾ ᱚᱱᱟ ᱠᱚ ᱥᱴᱨᱟᱭᱤᱠ ᱠᱚ ᱦᱩᱭ ᱵᱟᱲᱟᱭᱮᱱ ᱜᱮᱭᱟ᱾ ᱦᱳᱭ᱾ ᱢᱚᱫᱷᱩ ᱢᱩᱨᱢᱩ ᱱᱚᱰᱮ ᱥᱟᱹᱨᱤ ᱠᱟᱛᱷᱟ ᱵᱮᱥ, ᱵᱤᱥ ᱜᱮᱠᱚ ᱢᱮᱥᱟ ᱡᱟᱦᱟᱸ ᱠᱟᱜᱼᱟ ᱯᱟᱞᱮ᱾ ᱱᱩᱠᱤᱱ ᱠᱤᱱ ᱞᱟᱹᱭᱟ ᱵᱤᱥ ᱠᱚᱠᱚ ᱢᱮᱥᱟ ᱡᱟᱦᱟᱸ ᱠᱟᱜᱼᱟ ᱯᱟᱞᱮ᱾ ᱵᱟᱝ ᱞᱟᱹᱭᱚᱜᱼᱟ, ᱟᱵᱚ ᱚᱱᱟ ᱠᱟᱛᱷᱟ ᱵᱟᱵᱚᱱ ᱞᱟᱹᱭᱟ᱾ ᱵᱤᱥ ᱠᱚᱠᱚ ᱢᱮᱥᱟ ᱠᱟᱜᱼᱟ ᱥᱮ ᱪᱮᱫ, ᱚᱱᱟ ᱫᱚ ᱤᱱᱵᱷᱮᱥᱴᱤᱜᱮᱥᱚᱱ ᱯᱚᱨᱮ ᱥᱮ ᱨᱤᱭᱮᱞᱟᱜ ᱫᱚ ᱵᱟᱰᱟᱭᱚᱜᱼᱟ ᱤᱱᱵᱷᱮᱥᱴᱤᱜᱮᱥᱚᱱ ᱯᱚᱨᱮ᱾ ᱟᱫᱚ ᱤᱱᱵᱷᱮᱥᱴᱤᱜᱮᱥᱚᱱ ᱠᱚ ᱟᱫᱚ ᱦᱟᱸᱜ ᱪᱟᱹᱞᱩ ᱟᱠᱟᱱ ᱜᱮᱭᱟ ᱦᱟᱸᱜ᱾ ᱟᱪᱪᱷᱟ, ᱱᱚᱰᱮ ᱦᱟᱸᱜ ᱯᱤᱛᱷᱚ ᱥᱚᱨᱮᱱ, ᱟᱹᱰᱤ ᱟᱹᱰᱤ ᱥᱟᱨᱦᱟᱣ᱾ ᱮᱯ ᱦᱮᱢᱵᱨᱚᱢ, ᱜᱚᱵᱷᱴ ᱵᱟᱭ ᱠᱚᱱᱴᱨᱳᱞ ᱫᱟᱲᱮᱭᱟᱜ ᱠᱟᱱᱟ, ᱱᱚᱣᱟ ᱠᱟᱛᱷᱟ ᱠᱤᱱ ᱞᱟᱹᱭ ᱠᱮᱫ᱾ ᱱᱚᱣᱟ ᱦᱚᱸ ᱥᱟᱹᱨᱤ ᱠᱟᱛᱷᱟ ᱜᱮ᱾ ᱜᱚᱵᱷᱢᱮᱱᱴ ᱵᱟᱭ ᱠᱚᱱᱴᱨᱳᱞ ᱫᱟᱲᱮᱭᱟᱜ ᱠᱟᱱᱟ᱾ ᱥᱩᱢᱤᱛ ᱢᱟᱹᱡᱷᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱩᱱᱟᱨᱟᱢ ᱥᱚᱨᱮᱱ, ᱫᱟᱫᱟ ᱱᱤᱦᱟᱹᱛᱤ ᱟᱲᱟᱜ ᱨᱮᱫᱚ ᱱᱮᱛᱟᱨ ᱫᱚ ᱯᱨᱚᱵᱚᱞ ᱠᱚ ᱵᱤᱥᱥᱚ ᱥᱯᱨᱮᱭᱮᱜᱼᱟ᱾ ᱱᱚᱣᱟ ᱦᱚᱸ ᱦᱩᱭ ᱠᱚᱜᱼᱟ᱾ ᱱᱚᱣᱟ ᱦᱩᱭ ᱠᱚᱜᱼᱟ᱾ ᱟᱵᱚ ᱵᱷᱟᱹᱜᱤ ᱢᱟ ᱟᱹᱰᱤ ᱜᱟᱱ ᱵᱚᱱ ᱵᱷᱟᱹᱵᱤᱭᱮᱜᱼᱟ, ᱦᱟᱱᱟ ᱦᱩᱭ ᱠᱚᱜᱼᱟ, ᱱᱚᱣᱟ ᱦᱩᱭ ᱠᱚᱜᱼᱟ᱾ ᱢᱮᱱᱠᱷᱟᱱ ᱚᱱᱟ ᱫᱚ ᱤᱱᱵᱷᱮᱥᱴᱤᱜᱮᱥᱚᱱ ᱯᱚᱨᱮ ᱵᱟᱰᱟᱭ ᱠᱚᱜᱼᱟ ᱪᱮᱫ ᱪᱤᱠᱟᱹ ᱠᱚᱜᱼᱟ ᱯᱨᱚᱠᱨᱤᱛᱚ ᱨᱮ᱾ ᱚᱱᱟ ᱦᱚᱸ ᱢᱟᱨᱟᱝ ᱞᱮᱵᱩᱞ ᱤᱱᱵᱷᱮᱥᱴᱤᱜᱮᱥᱚᱱ, ᱥᱮ ᱵᱟᱝ? ᱦᱳᱭ᱾ ᱱᱚᱣᱟ ᱦᱩᱰᱤᱧ ᱞᱳᱠᱟᱞ ᱠᱚᱨᱮᱱ ᱤᱱᱵᱷᱮᱥᱴᱤᱜᱮᱥᱚᱱ ᱠᱟᱛᱮ ᱫᱚ ᱵᱟᱝ ᱜᱟᱱᱚᱜᱼᱟ᱾ ᱥᱤᱵᱤᱟᱭ ᱛᱚᱫᱚᱱᱛᱚ ᱠᱚ ᱫᱚᱨᱠᱟᱨ ᱠᱟᱱᱟ᱾ ᱜᱳᱯᱟᱞ ᱦᱟᱸᱥᱫᱟ, ᱨᱟᱥᱴᱨᱚᱯᱚᱛᱤ ᱫᱨᱚᱯᱚᱫᱤ ᱢᱩᱨᱢᱩ ᱴᱷᱮᱱ ᱱᱚᱣᱟ ᱠᱟᱛᱷᱟ ᱫᱚᱦᱚᱭ ᱢᱟ ᱡᱮ ᱟᱵᱚ ᱥᱟᱱᱛᱟᱲ ᱥᱟᱞᱟᱜ ᱱᱩᱱᱟᱹᱜ ᱱᱟᱦᱟᱪᱟᱨ ᱫᱚ ᱪᱮᱫᱟᱜ ᱦᱩᱭᱩᱜ ᱠᱟᱱᱟ? ᱥᱮ ᱜᱩᱨᱩ ᱟᱭᱳ ᱟᱹᱵᱤᱱ ᱫᱚ ᱡᱟᱹᱯᱤᱫ ᱟᱠᱟᱫᱟ ᱵᱤᱱ? ᱱᱚᱝᱠᱟ ᱜᱮ ᱡᱩᱫᱤ ᱵᱤᱱ ᱡᱟᱹᱯᱤᱫ ᱠᱟᱜᱼᱟ, ᱛᱚᱵᱮ ᱠᱷᱟᱱ ᱫᱚ ᱟᱵᱚ ᱫᱚ ᱡᱚᱛᱚᱣᱟᱜ ᱵᱚᱱ ᱨᱮᱡ ᱪᱟᱵᱟ ᱦᱚᱪᱚᱜᱼᱟ᱾ ᱱᱚᱣᱟ ᱠᱟᱛᱷᱟ ᱩᱭᱦᱟᱹᱨ ᱫᱚᱦᱚ ᱠᱟᱜ ᱵᱤᱱ᱾ ᱨᱟᱥᱴᱨᱚᱯᱚᱛᱤ ᱠᱟᱛᱷᱟ ᱠᱤᱱ ᱞᱟᱹᱭ ᱥᱚᱫᱚᱨ ᱠᱮᱜᱼᱟ, ᱨᱟᱥᱴᱨᱚᱯᱚᱛᱤ ᱟᱭᱳ ᱥᱟᱹᱨᱤᱜᱮ ᱢᱟᱱᱮ ᱡᱟᱹᱯᱤᱫ ᱠᱟᱜᱼᱟ ᱵᱤᱱ ᱥᱮ ᱪᱮᱫ? ᱱᱚᱝᱠᱟᱱ ᱜᱷᱚᱴᱚᱱᱟ ᱠᱚ ᱜᱷᱚᱴᱟᱜ ᱠᱟᱱᱟ, ᱪᱮᱫ ᱠᱷᱟᱹᱛᱤᱨ ᱪᱮᱫ ᱦᱚᱸ ᱢᱟᱱᱮ ᱮᱠᱥᱚᱱ ᱠᱚ ᱦᱟᱛᱟᱣ ᱨᱮᱱᱟᱜ ᱵᱟᱹᱱᱩᱜᱼᱟ? ᱟᱹᱰᱤ ᱫᱩᱠ ᱵᱩᱡᱷᱟᱹᱜᱼᱟ᱾ ᱯᱚᱨᱮᱥ ᱵᱮᱥᱨᱟ, ᱟᱹᱰᱤ ᱟᱹᱰᱤ ᱥᱟᱨᱦᱟᱣ᱾ ᱨᱟᱭᱢᱟᱛ ᱴᱩᱰᱩ, ᱟᱹᱰᱤ ᱫᱩᱠ ᱠᱷᱚᱵᱚᱨ, ᱟᱹᱰᱤ ᱟᱹᱰᱤ ᱥᱟᱨᱦᱟᱣ᱾ ᱱᱩᱠᱤᱱ ᱦᱚᱸᱠᱤᱱ ᱨᱟᱹᱜᱤ ᱟᱠᱟᱱ ᱛᱮ ᱱᱩᱠᱤᱱ ᱫᱚ ᱟᱜ ᱥᱟᱨ ᱱᱩᱠᱤᱱ ᱦᱚᱸᱠᱤᱱ ᱛᱮᱨᱟᱝ ᱠᱟᱜᱼᱟ᱾ ᱟᱹᱰᱤ ᱟᱹᱰᱤ ᱥᱟᱨᱦᱟᱣ᱾ ᱥᱤᱛᱟᱢᱚᱬᱤ ᱢᱩᱨᱢᱩ, ᱟᱨ ᱢᱚᱴᱟ ᱫᱷᱟᱨᱟ ᱴᱟᱠᱟ ᱠᱚ ᱧᱟᱢ ᱟᱫᱟ ᱟᱠᱚ, ᱩᱴᱷᱮᱱ ᱜᱮ ᱥᱮᱛᱨᱟ ᱠᱟᱱᱟ ᱯᱩᱭᱥᱟᱹ ᱟᱨ ᱦᱤᱡᱩᱜ ᱟᱠᱚ ᱪᱮᱠᱤᱝ ᱪᱮᱠ᱾ ᱟᱹᱰᱤ ᱟᱹᱰᱤ ᱥᱟᱨᱦᱟᱣ᱾ ᱨᱟᱠᱮᱥ ᱦᱟᱸᱥᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱮᱥ ᱠᱤᱥᱠᱩ, ᱟᱹᱰᱤ ᱟᱹᱰᱤ ᱥᱟᱨᱦᱟᱣ, ᱳᱭᱮᱥᱴ ᱵᱮᱝᱜᱚᱞ ᱠᱷᱚᱱ ᱠᱤᱱ ᱞᱟᱹᱭ ᱥᱚᱫᱚᱨ ᱠᱮᱜᱼᱟ᱾ ᱟᱹᱰᱤ ᱟᱹᱰᱤ ᱥᱟᱨᱦᱟᱣ᱾ ᱚᱨᱡᱩᱱ ᱵᱮᱥᱨᱟ, ᱫᱮᱞᱟ ᱵᱚᱱ ᱡᱩᱢᱤᱫᱚᱜᱼᱟ, ᱱᱚᱜᱼᱚ ᱱᱚᱣᱟ ᱠᱟᱛᱷᱟ ᱢᱩᱪᱟᱹᱫ ᱨᱮᱠᱤᱱ ᱞᱟᱹᱭ ᱠᱮᱜᱼᱟ᱾ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱦᱳᱭ, ᱦᱳᱭ᱾ ᱫᱮᱞᱟ ᱵᱚᱱ ᱡᱩᱢᱤᱫᱚᱜᱼᱟ᱾ ᱛᱚ ᱟᱭᱢᱟ ᱜᱟᱱ ᱠᱚᱢᱮᱱᱴ ᱱᱚᱣᱟ ᱨᱮ ᱥᱮᱴᱮᱨ ᱟᱠᱟᱱᱟ, ᱵᱟᱹᱞᱤᱧ ᱯᱟᱲᱦᱟᱣ ᱪᱟᱵᱟᱭᱮᱫᱼᱟ, ᱪᱮᱫᱟᱜ ᱥᱮ ᱵᱟᱹᱵᱩ ᱱᱩᱭ ᱦᱚᱨᱚᱵᱚᱨᱚ ᱪᱟᱵᱟᱭᱮᱱᱟ᱾ ᱛᱟᱨᱯᱚᱨᱮ ᱱᱚᱰᱮ ᱯᱷᱮᱱ ᱫᱚᱨᱠᱟᱨᱚᱜ ᱠᱟᱱᱟ, ᱟᱨ ᱯᱷᱮᱱ ᱪᱟᱹᱞᱩ ᱠᱟᱛᱮ ᱱᱚᱰᱮ ᱡᱩᱫᱤ ᱥᱚᱸᱰᱮ ᱛᱟᱞᱟ ᱵᱚᱱ ᱯᱟᱲᱦᱟᱣᱟ, ᱚᱱᱟ ᱥᱟᱰᱮᱭᱟ ᱜᱷᱚᱲ ᱜᱷᱚᱲ, ᱵᱟᱝ ᱟᱸᱡᱚᱢᱚᱜᱼᱟ᱾ ᱨᱚᱲ ᱵᱟᱝ ᱟᱸᱡᱚᱢᱚᱜᱼᱟ᱾ ᱟᱫᱚ ᱚᱱᱟ ᱠᱷᱟᱹᱛᱤᱨ ᱵᱟᱹᱵᱩ ᱟᱨ ᱵᱤᱴᱤᱭᱟᱜ ᱯᱚᱨᱤᱥᱟᱱ ᱞᱤᱧ ᱵᱩᱡᱷᱟᱹᱣ ᱫᱟᱲᱮᱭᱟᱜ ᱠᱟᱱᱟ᱾ ᱟᱨ ᱩᱫᱽᱜᱟᱹᱨ ᱠᱟᱱᱟ ᱫᱚᱢᱮ, ᱩᱫᱽᱜᱟᱹᱨ ᱠᱟᱱᱟ᱾ ᱱᱚᱛᱮ ᱢᱟ ᱟᱹᱰᱤ ᱡᱳᱨ ᱜᱩᱲᱜᱩᱲᱤ ᱥᱟᱞᱟᱜ ᱛᱮ ᱟᱹᱰᱤ ᱫᱚᱢᱮ ᱱᱚᱣᱟ ᱵᱷᱤᱰᱤᱭᱳ ᱫᱚ ᱱᱚᱛᱮ ᱨᱮᱜᱮ ᱵᱚᱱ ᱢᱩᱪᱟᱹᱫᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ ᱦᱟᱸᱜ, ᱱᱚᱝᱠᱟ ᱜᱮ ᱠᱚᱢᱮᱱᱴ ᱛᱟᱵᱚᱱ ᱯᱮ᱾ ᱦᱳᱭ᱾ ᱛᱚ ᱴᱷᱤᱠ ᱜᱮᱭᱟ, ᱛᱚᱵᱮ ᱢᱩᱪᱟᱹᱫ ᱨᱮ ᱟᱞᱮ ᱯᱩᱱ ᱦᱚᱲ ᱯᱟᱦᱴᱟ ᱠᱷᱚᱱ ᱢᱟ ᱮᱱᱠᱷᱟᱱ ᱜᱚᱰ ᱡᱚᱦᱟᱨ᱾ ᱡᱚᱦᱟᱨ᱾